ᱦᱚᱲ ᱞᱮᱠᱷᱟ ᱮᱦᱚᱵ ᱟᱠᱟᱱᱟ᱾ ᱟᱨ ᱱᱤᱛᱚᱝ ᱵᱷᱳᱨ ᱩᱱᱟᱹᱜ ᱟᱱᱫᱳᱞᱚᱱ ᱦᱩᱭᱮᱱ ᱛᱟᱭᱚᱢ ᱨᱮᱦᱚᱸ ᱟᱵᱚᱣᱟᱜ ᱫᱷᱚᱨᱚᱢ ᱠᱚᱞᱚᱢ ᱵᱟᱝ ᱠᱚ ᱢᱟᱱᱚᱛ ᱞᱮᱜᱼᱟ, ᱪᱮ ᱫᱷᱚᱨᱚᱢ ᱢᱟᱱᱚᱛ ᱵᱟᱝ ᱠᱚ ᱮᱢᱟᱫᱟ᱾ ᱡᱟᱦᱟᱸ ᱤᱫᱤ ᱠᱟᱛᱮᱫ ᱱᱮᱥᱟᱜ ᱦᱚᱸ ᱦᱚᱲ ᱞᱮᱠᱷᱟ ᱨᱮ ᱟᱵᱚᱣᱟᱜ ᱫᱷᱚᱨᱚᱢ ᱠᱚᱞᱚᱢ ᱵᱟᱭ ᱛᱟᱦᱮᱱᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ 1 ᱮᱯᱨᱤᱞ ᱠᱷᱚᱱᱟᱜ ᱦᱚᱲ ᱞᱮᱠᱷᱟ ᱟᱨ ᱵᱟᱝᱢᱟ ᱡᱚᱱᱚᱜᱚᱬᱚᱱᱟ, ᱥᱮᱱᱥᱟᱥ ᱮᱦᱚᱵ ᱟᱠᱟᱱᱟ᱾ ᱡᱟᱹᱛᱤᱜᱚᱛ ᱡᱚᱱᱚᱜᱚᱬᱚᱱᱟ ᱠᱚ ᱢᱮᱱᱮᱜᱼᱟ᱾ ᱱᱮᱥ ᱡᱟᱦᱟᱸ ᱞᱮᱠᱷᱟ ᱦᱩᱭᱩᱜᱼᱟ, ᱱᱚᱣᱟ ᱫᱚ ᱡᱟᱹᱛᱤᱜᱚᱛ ᱡᱚᱱᱚᱜᱚᱬᱚᱱᱟ᱾ ᱱᱚᱣᱟ ᱨᱮ 33ᱴᱤ ᱠᱩᱠᱞᱤ ᱠᱚ ᱫᱚᱦᱚᱭᱟ᱾ ᱟᱹᱰᱤ ᱞᱮᱠᱟᱱ ᱠᱩᱠᱞᱤ ᱠᱚ ᱫᱚᱦᱚᱭᱟ, ᱢᱮᱱᱫᱚ ᱚᱲᱟᱜ ᱵᱟᱨᱮᱛᱮ, ᱯᱚᱨᱤᱵᱟᱨ ᱵᱟᱨᱮᱛᱮ, ᱥᱳᱪᱟᱞᱚᱭ ᱢᱮᱱᱟᱜᱼᱟ ᱪᱮ ᱵᱟᱝᱜᱮ, ᱪᱮᱫ ᱛᱮ ᱫᱟᱠᱟ ᱩᱛᱩ ᱯᱮ ᱪᱚᱸᱫᱟᱭᱮᱜᱼᱟ, ᱱᱚᱝᱠᱟᱱ ᱦᱩᱰᱤᱧ ᱦᱩᱰᱤᱧ ᱠᱩᱠᱞᱤ ᱠᱚ, 33ᱴᱤ ᱠᱩᱠᱞᱤ ᱠᱚ ᱫᱚᱦᱚᱭᱟ᱾ ᱟᱨ ᱚᱱᱟ ᱵᱷᱤᱛᱤᱨ ᱨᱮ ᱠᱩᱠᱞᱤ ᱱᱚᱣᱟ ᱦᱚᱸ ᱛᱟᱦᱮᱱᱟ ᱫᱚ, ᱟᱯᱮᱭᱟᱜ ᱡᱟᱹᱛᱤ ᱪᱮᱫ ᱠᱟᱱᱟ ᱟᱨ ᱫᱷᱚᱨᱚᱢ ᱪᱮᱫ ᱠᱟᱱᱟ? ᱠᱞᱤᱭᱚᱨ ᱟᱵᱚ ᱵᱚ ᱚᱞ ᱢᱟ ᱟᱵᱚᱣᱟᱜ ᱡᱟᱹᱛᱤ ᱥᱟᱱᱛᱟᱲ ᱠᱟᱱᱟ᱾ ᱡᱩᱫᱤ ᱦᱚ ᱵᱚ ᱧᱮᱞᱮᱫ ᱠᱷᱟᱱ ᱫᱚ ᱟᱵᱚᱣᱟᱜ ᱡᱟᱹᱛᱤ ᱦᱚ ᱵᱚ ᱚᱞ ᱢᱟ᱾ ᱡᱩᱫᱤ ᱵᱷᱩᱢᱤᱡᱽ ᱵᱚ ᱧᱮᱞᱮᱫ ᱠᱷᱟᱱ ᱟᱵᱚᱣᱟᱜ ᱡᱟᱹᱛᱤ ᱵᱷᱩᱢᱤᱡᱽ ᱢᱮᱱᱛᱮ ᱵᱚ ᱚᱞ ᱢᱟ᱾ ᱪᱮ ᱟᱨ ᱡᱟᱦᱟᱸᱭ ᱟᱯᱮ ᱟᱯᱮᱭᱟᱜ ᱱᱤᱡᱚᱨ ᱱᱤᱡᱚᱨᱟᱜ ᱡᱟᱹᱛᱤ ᱚᱸᱰᱮ ᱚᱞ ᱦᱚᱪᱚᱭ ᱯᱮ᱾ ᱚᱱᱠᱟᱜᱮ ᱫᱷᱚᱨᱚᱢ ᱠᱩᱞᱤ ᱡᱟᱦᱟᱸ ᱛᱤᱱᱨᱮ ᱠᱩᱠᱞᱤᱭᱟᱭ, ᱢᱮᱱᱠᱷᱟᱱ ᱟᱵᱚᱣᱟᱜ ᱫᱷᱚᱨᱚᱢ ᱚᱫᱚᱨᱥ ᱨᱮ ᱥᱮᱱ ᱠᱟᱛᱮᱫ ᱥᱟᱨᱱᱟ ᱫᱷᱚᱨᱚᱢ ᱢᱮᱱᱛᱮ ᱵᱚ ᱚᱞ ᱦᱚᱪᱚᱭ ᱢᱟ᱾ ᱪᱟᱞᱟᱣᱮᱱ ᱫᱷᱟᱣ ᱡᱟᱦᱟᱸ ᱦᱚᱲ ᱞᱮᱠᱷᱟ ᱦᱩᱭ ᱞᱮᱱᱟ 2011 ᱨᱮ, 50 ᱞᱟᱠᱷ ᱟᱥᱯᱟᱥ ᱦᱚᱲ ᱥᱟᱨᱱᱟ ᱫᱷᱚᱨᱚᱢ ᱢᱮᱱᱛᱮ ᱠᱚ ᱚᱞ ᱞᱮᱜᱼᱟ ᱚᱫᱚᱨᱥ ᱨᱮ ᱥᱮᱱ ᱠᱟᱛᱮᱫ᱾ ᱢᱮᱱᱠᱷᱟᱱ ᱱᱮᱥ ᱦᱚᱸ ᱚᱱᱠᱟᱜᱮ ᱟᱨᱦᱚᱸ ᱫᱚᱢᱮ ᱠᱷᱚᱱ ᱫᱚᱢᱮ ᱵᱚ ᱚᱞ ᱦᱚᱪᱚᱭ ᱢᱟ ᱟᱵᱚᱣᱟᱜ ᱫᱷᱚᱨᱚᱢ, ᱥᱟᱨᱱᱟ ᱫᱷᱚᱨᱚᱢ᱾ ᱟᱨ ᱤᱱᱟᱹ ᱫᱚ ᱢᱤᱫᱴᱟᱝ ᱥᱚᱨᱠᱟᱨ ᱴᱷᱮᱱ ᱦᱚᱸ ᱢᱮᱥᱮᱡᱽ ᱪᱟᱞᱟᱜᱼᱟ, ᱫᱚ ᱱᱩᱱᱟᱹᱝ ᱦᱚᱲ ᱚᱫᱚᱨᱥ ᱨᱮ ᱥᱮᱱ ᱠᱟᱛᱮᱫ ᱥᱟᱨᱱᱟ ᱫᱷᱚᱨᱚᱢ ᱠᱚ ᱚᱞ ᱟᱠᱟᱜᱼᱟ᱾ ᱡᱷᱟᱲᱠᱷᱚᱸᱰ ᱵᱤᱫᱷᱟᱱ ᱥᱚᱵᱷᱟ ᱨᱮ ᱥᱟᱨᱱᱟ ᱫᱷᱚᱨᱚᱢ ᱯᱟᱨᱤᱛ ᱠᱟᱛᱮᱫ ᱠᱮᱱᱫᱨᱚ ᱛᱮᱠᱚ ᱵᱷᱮᱡᱟ ᱠᱮᱜᱼᱟ᱾ ᱵᱮᱝᱜᱚᱞ ᱵᱤᱫᱷᱟᱱ ᱥᱚᱵᱷᱟ ᱨᱮᱦᱚᱸ ᱠᱮᱱᱫᱨᱚ ᱛᱮ ᱵᱷᱮᱡᱟᱭᱮᱱᱟ᱾ ᱢᱮᱱᱠᱷᱟᱱ ᱠᱮᱱᱫᱨᱚ ᱥᱚᱨᱠᱟᱨ ᱡᱟᱦᱟᱸᱭ ᱵᱤᱡᱮᱯᱤ ᱢᱮᱱᱟᱜ ᱟᱠᱟᱫᱮᱭᱟ ᱱᱤᱛᱚᱝ ᱥᱟᱥᱚᱱ ᱨᱮ, ᱚᱱᱟ ᱵᱷᱤᱛᱤᱨ ᱨᱮ ᱟᱵᱚᱨᱮᱱ ᱥᱟᱱᱛᱟᱲ ᱦᱚᱲ ᱢᱤᱫᱴᱟᱝ ᱯᱨᱮᱥᱤᱰᱮᱱᱴ ᱢᱮᱱᱟᱜ ᱟᱠᱟᱫᱮᱭᱟ᱾ ᱮᱱᱛᱮ ᱨᱮᱦᱚᱸ ᱟᱵᱚᱣᱟᱜ ᱫᱷᱚᱨᱚᱢ ᱢᱟᱱᱚᱛ ᱵᱟᱝ ᱠᱚ ᱮᱢᱟᱠᱟᱫᱟ᱾ ᱫᱷᱚᱨᱚᱢ ᱢᱟᱱᱚᱛ ᱵᱟᱝ ᱠᱚ ᱮᱢᱟᱠᱟᱫᱟ᱾ ᱢᱮᱱᱫᱚ ᱵᱟᱞᱮ ᱮᱢᱟ ᱯᱮᱭᱟ, ᱪᱮᱫ ᱯᱮ ᱪᱤᱠᱟᱹᱭᱟ? ᱱᱚᱝᱠᱟ ᱦᱚᱸ ᱢᱤᱫᱴᱟᱝ ᱢᱮᱥᱮᱡᱽ ᱧᱟᱢᱚᱜᱼᱟ, ᱵᱟᱲᱟᱭᱚᱜᱼᱟ᱾ ᱵᱟᱝᱠᱷᱟᱱ ᱵᱟᱞᱮ ᱮᱢᱟ ᱯᱮᱭᱟ, ᱪᱮᱫ ᱯᱮ ᱪᱤᱠᱟᱹᱭᱟ ᱪᱤᱠᱟᱹᱭ ᱯᱮ᱾ ᱱᱚᱝᱠᱟ ᱦᱚᱸ ᱢᱤᱫᱴᱟᱝ ᱟᱠᱚ ᱢᱮᱥᱮᱡᱽ ᱟᱵᱚ ᱠᱚ ᱮᱢᱟᱫ ᱵᱚᱱᱟ᱾ ᱞᱟᱹᱭᱮᱫᱼᱟ ᱠᱚ ᱟᱹᱫᱤᱵᱟᱹᱥᱤ ᱦᱚᱲ ᱞᱮ ᱯᱨᱮᱥᱤᱰᱮᱱᱴ ᱠᱮᱫᱮᱭᱟ, ᱩᱱᱟᱹᱜ ᱟᱹᱫᱤᱵᱟᱹᱥᱤ ᱫᱚᱨᱚᱫᱤᱭᱟᱹ ᱠᱟᱱᱟᱞᱮ, ᱟᱨ ᱱᱟᱛᱮ ᱟᱹᱫᱤᱵᱟᱹᱥᱤ ᱮᱨᱤᱭᱟ ᱨᱮᱜᱮ ᱥᱮᱱ ᱠᱟᱛᱮᱫ ᱚᱛ ᱦᱟᱥᱟ ᱫᱚᱢᱮ ᱠᱚ ᱨᱮᱡᱮᱫ ᱠᱚᱣᱟ᱾ ᱟᱨᱮᱥᱮᱥ ᱫᱚᱢᱮ ᱯᱨᱚᱪᱟᱨ ᱯᱨᱚᱥᱟᱨᱮᱜᱼᱟᱭ, ᱟᱹᱫᱤᱵᱟᱹᱥᱤᱭᱟᱜ ᱩᱯᱨᱩᱢ ᱠᱷᱚᱛᱚᱢ ᱞᱟᱹᱜᱤᱫ ᱮ ᱨᱤᱠᱟᱹᱭᱮᱜᱼᱟ, ᱢᱮᱱᱠᱷᱟᱱ ᱫᱷᱚᱨᱚᱢ ᱫᱚ ᱢᱟᱱᱚᱛ ᱵᱟᱭ ᱮᱢ ᱞᱮᱭᱟ᱾ ᱚᱱᱟᱛᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ ᱫᱚ ᱱᱮᱥᱟᱜ ᱡᱟᱦᱟᱸ ᱦᱚᱲ ᱞᱮᱠᱷᱟ ᱪᱟᱹᱞᱩ ᱟᱠᱟᱱᱟ, ᱱᱚᱣᱟ ᱨᱮ ᱟᱵᱚᱣᱟᱜ ᱡᱟᱹᱛᱤ ᱠᱞᱤᱭᱚᱨ ᱥᱟᱱᱛᱟᱲ ᱵᱚ ᱚᱞ ᱢᱟ ᱟᱨ ᱫᱷᱚᱨᱚᱢ ᱦᱚᱸ ᱠᱞᱤᱭᱚᱨ ᱵᱚ ᱚᱞ ᱢᱟ ᱫᱚ ᱚᱫᱚᱨᱥ ᱨᱮ ᱥᱮᱱ ᱠᱟᱛᱮᱫ ᱟᱞᱮᱭᱟᱜ ᱫᱷᱚᱨᱚᱢ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱟᱨ ᱟᱯᱮ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱡᱩᱫᱤ ᱢᱤᱫᱴᱟᱝ ᱡᱚᱱᱚᱜᱚᱬᱚᱱᱟ ᱚᱫᱷᱤᱠᱟᱨᱤ ᱦᱤᱡᱩᱜ ᱠᱟᱱᱟᱭ ᱴᱚᱞᱟ ᱛᱮ, ᱢᱮᱱᱠᱷᱟᱱ ᱫᱚ ᱴᱚᱞᱟ ᱨᱤᱱ ᱚᱞᱚᱜ ᱯᱟᱲᱦᱟᱣ ᱠᱚᱲᱟ ᱠᱚᱵᱚ ᱜᱚᱲᱚᱣᱟᱭ ᱢᱟ ᱟᱨ ᱵᱚ ᱧᱮᱞᱮ ᱢᱟ ᱩᱱᱤ ᱪᱮᱫ ᱮ ᱚᱞᱮᱜᱼᱟ, ᱪᱮᱫ ᱫᱚ ᱵᱟᱭ ᱚᱞᱮᱜᱼᱟ᱾ ᱱᱚᱡᱚᱨ ᱨᱮᱵᱚ ᱫᱚᱦᱚᱭ ᱢᱟ ᱟᱨ ᱜᱚᱲᱚ ᱦᱚᱸᱵᱚ ᱜᱚᱲᱚᱣᱟᱭ ᱢᱟ᱾ ᱱᱚᱣᱟ ᱟᱯᱮ ᱠᱚᱴᱷᱮᱱ ᱱᱮᱦᱚᱨ ᱛᱟᱦᱮᱱ ᱠᱟᱱᱟ᱾ ᱟᱨ ᱵᱷᱤᱰᱤᱭᱳ ᱵᱤᱥᱛᱤ ᱠᱷᱚᱱ ᱵᱤᱥᱛᱤ ᱥᱮᱭᱟᱨ ᱯᱮ, ᱛᱟᱠᱤ ᱦᱚᱲ ᱠᱚ ᱵᱟᱰᱟᱭ ᱫᱟᱲᱮᱭᱟᱜ ᱢᱟ ᱟᱵᱚᱣᱟᱜ ᱡᱚᱱᱚᱜᱚᱬᱚᱱᱟ ᱪᱟᱹᱞᱩ ᱟᱠᱟᱱᱟ ᱟᱨ ᱡᱚᱱᱚᱜᱚᱬᱚᱱᱟ ᱨᱮ ᱟᱵᱚᱣᱟᱜ ᱡᱟᱹᱛᱤ ᱫᱚ ᱥᱟᱱᱛᱟᱲ ᱵᱚ ᱚᱞᱟ ᱟᱨ ᱫᱷᱚᱨᱚᱢ ᱫᱚ ᱥᱟᱨᱱᱟ ᱵᱚ ᱚᱞᱟ ᱢᱮᱱᱛᱮ᱾